ᱟᱹᱰᱤ ᱫᱚᱢ ᱠᱚᱭᱚᱜ ᱞᱮᱠᱟ᱾ ᱪᱤᱭᱟ᱾ ᱢᱟ ᱦᱩᱭᱱᱟ᱾ ᱮᱦᱚᱵ ᱠᱟᱱ ᱜᱮᱭᱟ᱾ ᱦᱳᱭ᱾ ᱦᱮᱸ, ᱵᱟᱠᱷᱮᱲ ᱢᱮ᱾ ᱮᱦᱚᱵ ᱜᱮᱭᱟ᱾ ᱦᱮᱭᱟ᱾ ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱤᱦᱤᱧ ᱯᱮ ᱧᱮᱞ ᱧᱟᱢ ᱮᱫᱟ ᱟᱹᱰᱤ ᱧᱩᱛ ᱨᱮᱞᱮ, ᱵᱟᱝ, ᱟᱹᱰᱤ ᱧᱩᱛ ᱨᱮᱧ ᱫᱩᱲᱩᱵ ᱠᱟᱱᱟ ᱤᱧ᱾ ᱪᱮᱫᱟᱜ ᱡᱮ ᱠᱟᱨᱮᱱᱴ ᱵᱟᱹᱱᱩᱜᱼᱟ? ᱮᱭ ᱛᱷᱤᱨ ᱠᱚᱜ ᱢᱮ᱾ ᱧᱩᱛ ᱨᱮᱞᱮ ᱢᱮᱱᱟᱜ ᱞᱮᱭᱟ, ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱱᱤᱭᱟᱹ ᱫᱚ ᱯᱷᱟᱱᱤ ᱵᱷᱤᱰᱤᱭᱳ ᱫᱚ ᱵᱟᱝ ᱠᱟᱱᱟ᱾ ᱦᱳᱭ᱾ ᱟᱞᱚᱯᱮ ᱞᱟᱸᱫᱟᱭᱟ᱾ ᱦᱳᱭ᱾ ᱟᱨ ᱛᱮᱦᱮᱧᱟᱜ ᱴᱚᱯᱤᱠ ᱫᱚᱯᱮ ᱵᱟᱰᱟᱭ ᱫᱚᱯᱮ ᱵᱟᱰᱟᱭ ᱜᱮᱭᱟ, ᱛᱷᱟᱢᱵᱱᱮᱞ ᱧᱮᱞ ᱛᱮᱜᱮ ᱯᱮ ᱵᱟᱰᱟᱭ ᱠᱟᱫᱟ ᱡᱮ ᱟᱞᱮᱭᱟᱜ ᱥᱚᱨᱴ ᱯᱷᱤᱞᱢ ᱯᱟᱹᱣᱨᱟᱹ ᱣᱟᱞᱟ, ᱚᱱᱟ ᱨᱮᱭᱟᱜ ᱨᱤᱞᱤᱡᱽ ᱰᱮᱴ ᱯᱮ ᱵᱟᱰᱟᱭ ᱧᱟᱢᱟ᱾ ᱛᱚ ᱵᱟᱰᱟᱭ ᱢᱟᱯᱮ ᱵᱟᱰᱟᱭ ᱧᱟᱢ ᱜᱮ, ᱠᱤᱱᱛᱩ ᱠᱟᱛᱷᱟ ᱫᱚ ᱦᱩᱭᱩᱜ ᱠᱟᱱᱟ ᱟᱞᱮ ᱦᱚᱸ ᱚᱱᱟ ᱨᱤᱞᱤᱡᱽ ᱰᱮᱴ ᱫᱚ ᱵᱟᱞᱮ ᱵᱟᱰᱟᱭᱟ᱾ ᱠᱟᱨᱚᱱ ᱫᱚ ᱦᱩᱭᱩᱜ ᱠᱟᱱᱟ ᱱᱤᱛᱚᱜ ᱞᱮ ᱪᱟᱞᱟᱜ ᱠᱟᱱᱟ, ᱚᱱᱟ ᱵᱤᱥᱚᱭ ᱛᱮᱜᱮ ᱢᱤᱴᱤᱝ ᱢᱮᱱᱟᱜ ᱛᱟᱞᱮᱭᱟ ᱡᱮ ᱟᱞᱮᱭᱟᱜ ᱚᱠᱟ ᱯᱷᱤᱞᱢ ᱤᱱᱰᱟᱥᱴᱨᱤ ᱡᱮ ᱱᱚᱨᱛᱷ ᱵᱮᱝᱜᱚᱞ ᱴᱮᱞᱤᱯᱷᱤᱞᱢᱥ ᱠᱳᱢᱯᱟᱱᱤ, ᱱᱤᱭᱟᱹ ᱠᱳᱢᱯᱟᱱᱤ ᱨᱮ ᱛᱤᱱᱟᱹᱜ ᱢᱮᱢᱵᱟᱨ ᱢᱮᱱᱟᱜ ᱠᱚ, ᱡᱚᱛᱚ ᱦᱚᱲ ᱢᱤᱞᱮᱛᱮ ᱛᱮᱦᱮᱧ 9ᱴᱟ ᱥᱮᱫ ᱢᱤᱴᱤᱝ ᱢᱮᱱᱟᱜᱼᱟ᱾ ᱚᱸᱰᱮ ᱡᱚᱛᱚ ᱦᱚᱲ ᱢᱤᱞᱮ ᱛᱮᱞᱮ ᱰᱤᱥᱠᱟᱥ ᱠᱟᱛᱮ ᱞᱮ ᱵᱟᱰᱟᱭ ᱦᱚᱪᱚ ᱯᱮᱭᱟ ᱡᱮ ᱛᱤᱥ ᱚᱱᱟ ᱫᱚ ᱨᱤᱞᱤᱡᱚᱜᱼᱟ᱾ ᱛᱚ ᱚᱸᱰᱮ ᱜᱮᱞᱮ ᱪᱟᱞᱟᱜ ᱠᱟᱱᱟ᱾ ᱟᱨ ᱚᱱᱟ ᱨᱤᱞᱤᱡᱽ ᱰᱮᱴ ᱱᱤᱭᱟᱹ ᱪᱮᱱᱮᱞ ᱨᱮ ᱯᱮ ᱧᱟᱢᱟ ᱥᱮ ᱱᱚᱨᱛᱷ ᱵᱮᱝᱜᱚᱞ ᱪᱮᱱᱮᱞ ᱨᱮᱜᱮ ᱯᱮ ᱧᱟᱢᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱡᱮ ᱟᱞᱮᱭᱟᱜ ᱯᱷᱤᱞᱢ ᱤᱱᱰᱟᱥᱴᱨᱤ ᱨᱮᱭᱟᱜ ᱢᱟᱱᱮ ᱱᱚᱨᱛᱷ ᱵᱮᱝᱜᱚᱞ ᱠᱳᱢᱯᱟᱱᱤ ᱡᱮ ᱚᱠᱟᱴᱟᱜ ᱢᱮᱱᱟᱜ, ᱚᱱᱟ ᱠᱳᱢᱯᱟᱱᱤ ᱨᱮ ᱚᱠᱚᱭ ᱠᱚ ᱛᱤᱱᱟᱹᱜ ᱜᱟᱱ ᱢᱮᱢᱵᱟᱨ ᱠᱚ ᱢᱮᱱᱟᱜ ᱠᱚᱣᱟ, ᱡᱚᱛᱚ ᱦᱚᱲ ᱢᱤᱞᱮᱛᱮ ᱛᱮᱦᱮᱧ ᱢᱤᱫᱴᱮᱱ ᱢᱤᱴᱤᱝ ᱢᱮᱱᱟᱜᱼᱟ᱾ ᱟᱨ ᱚᱱᱟ ᱢᱤᱴᱤᱝ ᱨᱮᱜᱮ ᱞᱮ ᱪᱟᱞᱟᱜ ᱠᱟᱱᱟ᱾ ᱚᱸᱰᱮ ᱡᱚᱛᱚ ᱦᱚᱲ ᱢᱤᱞᱮ ᱛᱮᱞᱮ ᱰᱤᱥᱠᱟᱥ ᱠᱟᱛᱮ ᱞᱮ ᱛᱟᱹᱨᱤᱠᱷ ᱞᱮ ᱯᱷᱤᱠᱥᱟ᱾ ᱚᱱᱟ ᱠᱟᱨᱚᱱ ᱛᱮ ᱛᱮᱦᱮᱧ ᱫᱚ ᱟᱹᱰᱤ ᱵᱮᱥᱛᱚ ᱜᱮ ᱢᱮᱱᱟᱜ ᱞᱮᱭᱟ᱾ ᱟᱨ ᱚᱱᱟ ᱨᱤᱞᱤᱡᱽ ᱰᱮᱴ ᱟᱹᱰᱤ ᱩᱥᱟᱹᱨᱟ ᱜᱮᱯᱮ ᱵᱟᱰᱟᱭ ᱧᱟᱢᱟ, ᱠᱤᱱᱛᱩ ᱵᱤᱥᱚᱭ ᱫᱚ ᱦᱩᱭᱩᱜ ᱠᱟᱱᱟ ᱡᱮ ᱤᱧᱟᱹᱜ ᱪᱮᱱᱮᱞ ᱨᱮᱯᱮ ᱧᱟᱢᱟ ᱥᱮ ᱱᱚᱨᱛᱷ ᱵᱮᱝᱜᱚᱞ ᱨᱮᱜᱮ ᱯᱮ ᱧᱟᱢᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱠᱟᱨᱚᱱ ᱟᱞᱮᱭᱟᱜ ᱱᱤᱭᱟᱹ ᱠᱳᱢᱯᱟᱱᱤ ᱨᱮᱭᱟᱜ ᱠᱤᱪᱷᱩ ᱯᱚᱞᱤᱥᱤ ᱢᱮᱱᱟᱜᱼᱟ, ᱨᱩᱞᱥ ᱢᱮᱱᱟᱜᱼᱟ, ᱚᱱᱟ ᱠᱟᱨᱚᱱ ᱛᱮ ᱟᱨᱠᱤ ᱜᱮᱨᱮᱱᱴᱤ ᱵᱟᱹᱧ ᱮᱢ ᱫᱟᱲᱮᱭᱟᱜ ᱠᱟᱱᱟ᱾ ᱚᱱᱟ ᱠᱟᱨᱚᱱ ᱛᱮ ᱵᱟᱱᱟᱨ ᱪᱮᱱᱮᱞ ᱨᱮᱜᱮ ᱴᱟᱨᱜᱮᱴ ᱫᱚ ᱫᱚᱦᱚᱭ ᱯᱮ ᱡᱮ ᱦᱟᱱᱟ ᱪᱮᱱᱮᱞ ᱨᱮᱦᱚᱸ ᱨᱤᱞᱤᱡᱽ ᱰᱮᱴ ᱯᱮ ᱧᱟᱢ ᱫᱟᱲᱮᱭᱟᱜᱼᱟ, ᱚᱛᱷᱚᱵᱟ ᱱᱤᱭᱟᱹ ᱨᱮᱦᱚᱸ ᱯᱮ ᱧᱟᱢ ᱫᱟᱲᱮᱭᱟᱜᱼᱟ᱾ ᱥᱳ ᱵᱤ ᱠᱮᱭᱟᱨᱯᱷᱩᱞ᱾ ᱟᱨ ᱟᱞᱮ ᱥᱟᱶᱛᱮ ᱢᱮᱱᱟᱭᱟ ᱟᱞᱮᱨᱮᱱ ᱱᱟᱭᱚᱠ, ᱟᱨ ᱠᱮᱢᱮᱨᱟ ᱨᱮ ᱢᱮᱱᱟᱭᱟ ᱟᱞᱮᱨᱮᱱ ᱵᱷᱤᱞᱮᱱ᱾ ᱦᱟᱭ ᱯᱮ, ᱦᱟᱭ ᱵᱮᱱ ᱭᱟ᱾ ᱤᱧ ᱫᱚ ᱵᱟᱝ, ᱤᱧ ᱫᱚ ᱯᱟᱹᱣᱨᱟᱹ ᱣᱟᱞᱟ ᱠᱟᱹᱱᱟᱹᱧ᱾ ᱦᱳᱭ᱾ ᱟᱨ ᱪᱮᱫ ᱨᱮᱱᱟᱜ ᱫᱷᱩᱣᱟᱹᱭᱟ ᱤᱱᱟᱹᱜ ᱠᱟᱡᱟᱠ ᱚᱱᱟ ᱫᱚ ᱩᱰᱟᱹᱜ ᱠᱟᱱᱟ? ᱥᱢᱳᱠᱤᱝ ᱤᱯᱷᱮᱠᱴ᱾ ᱚᱱᱟ ᱫᱚ ᱦᱩᱭᱩᱜ ᱠᱟᱱᱟ, ᱞᱟᱛᱟᱨ ᱢᱮ ᱞᱟᱭᱤᱴ᱾ ᱦᱮᱸ, ᱱᱚᱜᱼᱚᱭ, ᱱᱚᱜᱼᱚᱭ ᱠᱚᱭᱮᱞ ᱨᱮᱱᱟᱜ ᱫᱷᱩᱣᱟᱹ᱾ ᱦᱳᱭ᱾ ᱮᱴᱟᱜ ᱠᱚ ᱟᱞᱚᱯᱮ ᱪᱤᱱᱛᱟᱹᱭᱟ᱾ ᱟᱞᱮ ᱫᱚ ᱵᱤᱲᱤ ᱥᱤᱜᱟᱨᱮᱴ ᱫᱚ ᱵᱟᱞᱮ ᱥᱟᱯᱳᱨᱴᱟ ᱟᱞᱮ ᱫᱚ᱾ ᱮᱭ, ᱵᱚᱱᱫᱚᱭ ᱢᱮ, ᱵᱚᱱᱫᱚᱭ ᱢᱮ, ᱥᱟᱞᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱪᱟᱵᱟᱭᱮᱱᱟ᱾ ᱟᱨ ᱱᱤᱛᱚᱜ ᱫᱚ ᱫᱟᱠᱟ ᱠᱚ ᱡᱚᱢ ᱯᱮ, ᱡᱚᱢ ᱠᱟᱛᱮ ᱪᱟᱦᱟᱵ ᱠᱟᱜ ᱯᱮ᱾ ᱱᱤᱭᱟᱹ ᱵᱷᱤᱰᱤᱭᱳ ᱫᱚ ᱟᱹᱰᱤ ᱩᱥᱟᱹᱨᱟ ᱜᱮ ᱦᱤᱡᱩᱜ ᱠᱟᱱᱟ᱾ ᱢᱟᱭᱟ ᱵᱚᱱᱫᱚᱭ ᱢᱮ᱾ ᱢᱟ ᱛᱚᱵᱮ᱾ ᱠᱮᱢᱮᱨᱟᱢᱮᱱ᱾ ᱤᱧ ᱴᱷᱮᱱ ᱫᱚ ᱵᱟᱝ ᱤᱭᱟᱹ᱾ ᱦᱮᱡ, ᱵᱚᱱᱫᱚᱭ ᱢᱮ᱾ ᱡᱟᱦᱟᱱᱟᱜ ᱢᱮᱱ ᱢᱮ, ᱡᱟᱦᱟᱱᱟᱜ᱾ ᱵᱞᱚᱜ ᱫᱚ ᱤᱧ ᱫᱚ ᱞᱟᱭᱤᱴ ᱢᱮᱱ ᱦᱩᱭ ᱠᱟᱹᱱᱟᱹᱧ᱾ ᱢᱟ ᱛᱚᱵᱮ᱾